ᱱᱚᱰᱮ ᱢᱟᱹᱨᱤᱪ ᱞᱤᱧ ᱯᱷᱨᱟᱭ ᱟᱠᱟᱜᱼᱟ, ᱡᱤᱞᱤᱧ ᱢᱟᱹᱨᱤᱪ᱾ ᱱᱚᱜᱼᱚᱭ ᱥᱮᱛᱟᱜ ᱯᱟᱭᱟᱨ ᱨᱮ᱾ ᱟᱨ ᱱᱚᱰᱮ ᱫᱚ ᱡᱚᱢ ᱠᱤᱱ ᱪᱷᱩᱴᱟᱹᱣ ᱟᱠᱟᱱᱟ᱾ ᱯᱩᱨᱟᱹ ᱟᱹᱰᱤ ᱦᱚᱨᱚᱵᱚᱨᱚ ᱠᱤᱱ ᱡᱚᱢ ᱠᱤᱱ ᱪᱷᱩᱴᱟᱹᱣᱮᱱ ᱫᱚ, ᱮᱠᱞᱟ ᱮᱠᱞᱟ᱾ ᱟᱢ ᱵᱟᱢ ᱡᱚᱢᱟ? ᱟᱢ ᱵᱟᱢ ᱡᱚᱢᱟ ᱪᱮ? ᱤᱧ ᱡᱚᱢᱟᱹᱧ᱾ ᱤᱧ ᱡᱚᱢ ᱪᱟᱵᱟ᱾ ᱡᱚᱢᱤᱧ ᱪᱷᱩᱴᱟᱹᱣ ᱠᱟᱱᱟ᱾ ᱦᱮᱞᱳ, ᱡᱚᱛᱚ ᱠᱚᱜᱮ ᱡᱚᱦᱟᱨ᱾ ᱛᱮᱦᱮᱧ ᱟᱨ ᱢᱤᱫᱴᱟᱝ ᱱᱟᱣᱟ ᱵᱞᱚᱜ ᱵᱷᱤᱰᱤᱭᱳ ᱨᱮ᱾ ᱟᱨ ᱛᱮᱦᱮᱧ ᱫᱚ ᱦᱩᱭᱩᱜ ᱠᱟᱱ ᱛᱟᱵᱚᱱᱟ ᱪᱮᱫ ᱜᱚ? ᱪᱟᱹᱣᱰᱤ᱾ ᱟᱨ ᱪᱟᱹᱣᱰᱤ ᱨᱮ ᱛᱮᱦᱮᱧ ᱫᱚ ᱪᱮᱫ ᱠᱚᱞᱤᱧ ᱤᱥᱤᱱ ᱵᱟᱲᱟᱭᱮᱫᱼᱟ, ᱪᱮᱫ ᱠᱚᱫᱚ ᱵᱟᱝᱟ᱾ ᱡᱟᱶᱟᱭ ᱛᱟᱹᱠᱤᱱ ᱠᱤᱱ ᱪᱟᱞᱟᱜ ᱞᱟᱹᱜᱤᱫ ᱱᱤᱛᱚᱜ ᱢᱟᱨᱠᱮᱴ᱾ ᱢᱟᱨᱠᱮᱴ ᱠᱷᱚᱱ ᱪᱮᱫ ᱠᱚᱠᱤᱱ ᱟᱹᱜᱩᱭᱟ? ᱪᱮᱫ ᱠᱚᱵᱤᱱ ᱟᱹᱜᱩᱭᱟ ᱜᱚ? ᱡᱤᱞ ᱠᱚ᱾ ᱡᱤᱞ ᱟᱹᱜᱩ ᱦᱩᱭᱩᱜᱼᱟ᱾ ᱟᱨ? ᱛᱟᱨᱯᱚᱨᱮ ᱠᱟᱴᱠᱚᱢ ᱠᱚ ᱥᱟᱵ ᱟᱹᱜᱩ ᱦᱩᱭᱩᱜᱼᱟ᱾ ᱠᱟᱴᱠᱚᱢ ᱠᱚ ᱟᱹᱜᱩ ᱦᱩᱭᱩᱜᱼᱟ, ᱠᱟᱴᱠᱚᱢ, ᱡᱤᱞ, ᱦᱟᱹᱠᱩ ᱟᱹᱜᱩ ᱦᱩᱭᱩᱜᱼᱟ᱾ ᱚ ᱦᱚᱸ᱾ ᱥᱟᱵ ᱟᱹᱜᱩ ᱦᱩᱭᱩᱜᱼᱟ, ᱥᱟᱵ ᱟᱹᱜᱩ ᱠᱚᱣᱟᱞᱮ᱾ ᱫᱚᱨᱭᱟ ᱠᱷᱚᱱ ᱥᱟᱵ ᱟᱹᱜᱩ ᱦᱩᱭᱩᱜᱼᱟ᱾ ᱫᱚᱨᱭᱟ ᱞᱤᱧ ᱪᱟᱞᱟᱜ ᱠᱟᱱᱟ᱾ ᱠᱷᱟᱹᱞᱤ ᱜᱮ ᱢᱟᱨᱠᱮᱴ ᱠᱤᱱ ᱪᱟᱞᱟᱜ ᱠᱟᱱᱟ, ᱢᱟᱨᱠᱮᱴ ᱠᱷᱚᱱ ᱠᱤᱱ ᱟᱹᱜᱩ ᱠᱚᱣᱟ, ᱦᱮᱸ ᱪᱮ ᱜᱚ? ᱫᱮᱠᱷᱟᱣ ᱟᱯᱮᱭᱟ ᱦᱟᱸᱜ ᱞᱤᱧ, ᱫᱚᱨᱭᱟ ᱞᱤᱧ ᱪᱟᱞᱟᱜ ᱠᱟᱱᱟ ᱦᱟᱹᱠᱩ ᱥᱟᱵ᱾ ᱟᱨ ᱱᱤᱛᱚᱜ ᱫᱚ ᱡᱟᱶᱟᱭ ᱪᱟᱞᱟᱣᱮᱱ ᱛᱟᱹᱞᱤᱧᱟ ᱢᱟᱨᱠᱮᱴ᱾ ᱢᱟᱨᱠᱮᱴ ᱠᱷᱚᱱ ᱦᱟᱸᱜ ᱪᱮᱫ ᱠᱚᱭ ᱧᱟᱢᱮᱫᱼᱟ, ᱪᱮᱫ ᱠᱚᱫᱚ ᱵᱟᱝᱜᱮ, ᱦᱮᱡ ᱞᱮᱱᱠᱷᱟᱱ ᱦᱟᱸᱜ ᱵᱟᱰᱟᱭᱚᱜᱼᱟ᱾ ᱱᱚᱣᱟ ᱥᱟᱠᱨᱟᱛ ᱯᱟᱨᱟᱵᱽ ᱢᱟ ᱡᱚᱛᱚ ᱦᱚᱲᱟᱜ ᱜᱮ ᱢᱟᱨᱟᱝ ᱯᱟᱨᱟᱵᱽ ᱠᱟᱱᱟ, ᱟᱨ ᱱᱚᱣᱟ ᱞᱟᱹᱜᱤᱫ ᱛᱤᱱᱟᱹᱜ ᱫᱤᱱ ᱠᱷᱚᱱ ᱵᱚ ᱛᱟᱺᱜᱤ ᱠᱟᱜᱼᱟ᱾ ᱢᱟᱱᱮ, ᱡᱟᱦᱟᱸ ᱞᱮᱠᱟ ᱢᱟᱲᱟᱝ ᱥᱟᱠᱨᱟᱛ ᱛᱟᱵᱚ ᱯᱟᱨᱚᱢᱮᱱᱟ, ᱚᱱᱟ ᱥᱟᱠᱨᱟᱛ ᱯᱟᱨᱚᱢᱮᱱ ᱯᱚᱨᱮ ᱱᱟᱜ ᱵᱚ ᱩᱭᱦᱟᱹᱨ ᱠᱟᱜᱼᱟ ᱟᱨ ᱢᱤᱫᱴᱟᱝ ᱥᱟᱠᱨᱟᱛ ᱦᱤᱡᱩᱜᱼᱟ, ᱡᱚᱛᱚ ᱦᱚᱲ ᱡᱚᱢ ᱢᱤᱫᱟᱞᱮ᱾ ᱱᱮᱥ ᱫᱚ ᱟᱹᱞᱤᱧ ᱫᱤᱥᱚᱢ ᱵᱟᱹᱞᱤᱧ ᱪᱟᱞᱟᱜ ᱠᱟᱱᱟ, ᱱᱚᱛᱮ ᱨᱮᱜᱮᱞᱤᱧ ᱯᱟᱨᱟᱵᱚᱜᱼᱟ᱾ ᱟᱨ ᱧᱮᱞ ᱜᱮ ᱦᱤᱡᱩᱜ ᱵᱚᱨᱥᱚ ᱱᱟᱦᱟᱜ ᱪᱮᱫ ᱞᱮᱠᱟ, ᱵᱟᱠᱷᱟᱱ ᱦᱤᱡᱩᱜ ᱵᱚᱨᱥᱚ ᱫᱚ ᱱᱟᱦᱟᱜ ᱯᱟᱞᱮ ᱱᱤᱦᱟᱹᱛᱤ ᱪᱟᱞᱟᱣ ᱦᱩᱭᱩᱜ ᱜᱮᱭᱟ᱾ ᱟᱨ ᱱᱤᱭᱟᱹ ᱵᱚᱨᱥᱚ ᱫᱚ ᱱᱤᱝᱠᱟᱹ ᱜᱮ᱾ ᱞᱮᱠᱤᱱ ᱫᱤᱥᱚᱢ ᱥᱮᱫ ᱫᱚ ᱰᱷᱮᱨ ᱨᱟᱹᱥᱠᱟᱹ ᱵᱩᱡᱷᱟᱹᱜᱼᱟ, ᱪᱤᱠᱟᱹᱛᱮ ᱚᱸᱰᱮ ᱫᱚ ᱡᱚᱛᱚ ᱦᱚᱲ ᱠᱚ ᱦᱮᱡ ᱠᱚᱜᱼᱟ, ᱚᱲᱟᱜ ᱨᱮᱱ ᱡᱚᱛᱚ ᱦᱚᱲ ᱢᱤᱫ ᱴᱷᱮᱱᱮᱢ ᱯᱟᱨᱟᱵᱟ᱾ ᱱᱚᱰᱮ ᱫᱚ ᱮᱠᱞᱟ ᱮᱠᱞᱟ ᱡᱟᱦᱟᱸ ᱛᱤᱱᱟᱹᱜ ᱮᱢ ᱡᱚᱢ ᱠᱟᱜ ᱨᱮᱦᱚᱸ ᱩᱱᱟᱹᱜ ᱨᱟᱹᱥᱠᱟᱹ ᱵᱟᱭ ᱵᱩᱡᱷᱟᱹᱜᱼᱟ ᱮᱠᱞᱟ ᱨᱮᱫᱚ᱾ ᱛᱚᱵᱮ ᱴᱷᱤᱠ ᱜᱮᱭᱟ, ᱱᱮᱥ ᱢᱟ ᱱᱚᱰᱮ ᱜᱮᱞᱤᱧ ᱯᱟᱨᱟᱵᱚᱜᱼᱟ᱾ ᱟᱨ ᱱᱤᱛᱚᱜ ᱪᱚᱸᱫᱟ ᱵᱟᱲᱟ ᱠᱚ ᱦᱩᱭᱩᱜᱼᱟ, ᱢᱚᱥᱞᱟ ᱠᱚᱞᱤᱧ ᱨᱮᱰᱤ ᱵᱟᱲᱟ ᱜᱚᱫᱟ᱾ ᱡᱚᱛᱚ ᱦᱚᱲ ᱛᱟᱵᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱢᱟ, ᱮᱱᱠᱷᱟᱱ ᱵᱚ ᱵᱟᱰᱟᱭ ᱫᱟᱲᱮᱭᱟᱜᱼᱟ ᱪᱮᱫ ᱞᱮᱠᱟᱞᱤᱧ ᱯᱟᱨᱟᱵᱚᱜ ᱠᱟᱱᱟ ᱱᱮᱥᱚᱜ, ᱪᱮᱫ ᱠᱚᱞᱤᱧ ᱤᱥᱤᱱᱮᱜᱼᱟ, ᱪᱮᱫ ᱞᱮᱠᱟ ᱫᱚ ᱵᱟᱝᱜᱮ᱾ ᱫᱮᱞᱟ ᱛᱚᱵᱮ ᱤᱥᱤᱱ ᱵᱟᱲᱟ ᱞᱤᱧ ᱮᱦᱚᱵ ᱜᱚᱫ ᱞᱮᱜᱮ᱾ ᱦᱟᱹᱠᱩ ᱪᱮᱫ ᱠᱚᱵᱤᱱ ᱧᱟᱢ ᱠᱮᱜᱼᱟ? ᱧᱟᱢ ᱠᱮᱫ ᱜᱮᱭᱟᱵᱤᱱ ᱥᱟᱠᱟᱢ ᱠᱚ? ᱧᱟᱢ ᱠᱮᱜᱼᱟᱹᱧ, ᱟᱨ ᱢᱤᱫ ᱦᱚᱲ ᱴᱷᱮᱱ ᱠᱷᱚᱱ ᱧᱟᱢ ᱛᱚᱨᱟ ᱠᱮᱜᱼᱟ᱾ ᱡᱤᱞ ᱟᱨ ᱦᱟᱹᱠᱩ, ᱠᱟᱴᱠᱚᱢ᱾ ᱠᱟᱴᱠᱚᱢ ᱠᱚ ᱰᱷᱮᱨᱚᱜᱼᱟ ᱪᱮᱛᱟ ᱜᱚ? ᱢᱟ ᱜᱚ, ᱛᱤᱱ ᱰᱷᱮᱨ? ᱢᱟ ᱜᱚ, ᱠᱟᱴᱠᱚᱢ ᱫᱮᱠᱷᱟᱣ ᱧᱚᱜ ᱟᱠᱚ ᱵᱤᱱ᱾ ᱠᱟᱴᱠᱚᱢ, ᱱᱩᱠᱩ ᱛᱚᱨᱟ ᱠᱟᱴᱠᱚᱢ ᱞᱤᱧ ᱥᱟᱵ ᱟᱹᱜᱩ ᱟᱠᱟᱫ ᱠᱚᱣᱟ, ᱟᱹᱰᱤ ᱰᱷᱮᱨ ᱞᱤᱧ ᱥᱟᱵ ᱟᱹᱜᱩ ᱟᱠᱟᱫ ᱠᱚᱣᱟ ᱠᱟᱴᱠᱚᱢ᱾ ᱪᱮᱫ ᱞᱮᱠᱟ? ᱚ, ᱛᱚᱞ ᱟᱠᱟᱫ ᱠᱚᱣᱟ ᱠᱚ ᱦᱮᱸ ᱪᱮ? ᱟᱫᱚ ᱵᱟᱹᱧ ᱛᱚᱞ ᱞᱮᱠᱚ ᱠᱷᱟᱱ ᱪᱮᱫ ᱞᱮᱠᱟ ᱨᱤᱧ ᱟᱹᱜᱩ ᱦᱚᱴᱚ ᱠᱚᱣᱟ? ᱫᱷᱟᱹᱱᱤᱭᱟᱹ, ᱞᱮᱢᱚᱱ, ᱯᱮᱸᱭᱟᱡᱽ, ᱨᱟᱹᱥᱩᱱ᱾ ᱯᱮᱸᱭᱟᱡᱽ, ᱨᱟᱹᱥᱩᱱ, ᱞᱤᱢᱵᱩ ᱪᱮᱫ ᱠᱚᱠᱤᱱ ᱟᱹᱜᱩ ᱟᱠᱟᱫᱼᱟ᱾ ᱩᱱᱟᱹᱜ ᱰᱮᱨᱤᱭᱮᱱᱟ ᱠᱤᱱ, ᱦᱮᱸ ᱪᱮ ᱵᱟᱝ? ᱟᱨ ᱦᱟᱹᱠᱩ᱾ ᱟᱨ ᱱᱚᱰᱮ ᱫᱚ ᱱᱚᱜᱼᱚᱭ ᱪᱟᱣᱞᱮ ᱞᱤᱧ ᱟᱹᱨᱩᱵᱮᱜᱼᱟ᱾ ᱛᱚ ᱫᱟᱠᱟ ᱪᱚᱸᱫᱟ ᱦᱩᱭᱩᱜᱼᱟ᱾ ᱟᱨ ᱱᱩᱠᱩ ᱦᱟᱹᱠᱩ ᱛᱮᱦᱮᱧ ᱫᱚ ᱩᱛᱩ ᱦᱩᱭᱩᱜᱼᱟ, ᱛᱮᱦᱮᱧ ᱯᱟᱨᱟᱵᱽ ᱞᱮᱠᱟᱱ ᱫᱤᱱ ᱨᱮ᱾ ᱪᱮᱫ ᱠᱟᱱᱟ ᱜᱚ ᱛᱮᱦᱮᱧ ᱫᱚ? ᱪᱟᱣᱰᱤ ᱯᱟᱨᱟᱵᱽ᱾ ᱪᱟᱣᱰᱤ, ᱵᱟᱹᱣᱰᱤ, ᱵᱟᱹᱣᱰᱤ ᱯᱟᱨᱟᱵᱽ᱾ ᱦᱟᱞᱫᱤ᱾ ᱱᱤᱛᱚᱜ ᱫᱚ ᱦᱟᱹᱠᱩ ᱨᱮᱞᱤᱧ ᱮᱢ ᱠᱮᱜᱼᱟ ᱥᱟᱥᱟᱝ, ᱵᱩᱞᱩᱝ ᱟᱨ ᱢᱟᱹᱨᱤᱪ, ᱟᱨ ᱱᱚᱣᱟ ᱫᱚ ᱵᱮᱥ ᱴᱷᱤᱠ ᱱᱤᱛᱚᱜ ᱞᱤᱧ ᱢᱮᱥᱟ ᱠᱚᱣᱟ᱾ ᱟᱨ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱱᱚᱣᱟ ᱫᱚ ᱵᱮᱥᱚᱱ ᱠᱟᱱᱟ, ᱟᱨ ᱵᱮᱥᱚᱱ ᱠᱟᱹᱡ ᱫᱷᱟᱨᱟ ᱞᱤᱧ ᱢᱮᱥᱟ ᱧᱚᱜᱮᱜᱼᱟ, ᱤᱱᱟᱹᱠᱷᱟᱱ ᱟᱹᱰᱤ ᱪᱮᱦᱨᱟ ᱫᱷᱟᱨᱟ ᱵᱩᱡᱷᱟᱹᱜᱼᱟ᱾ ᱟᱨ ᱱᱤᱛᱚᱜ ᱫᱚ ᱱᱚᱣᱟ ᱞᱤᱧ ᱢᱮᱥᱟᱭᱟ, ᱢᱮᱥᱟ ᱠᱚᱣᱟᱞᱤᱧ ᱱᱚᱰᱮ᱾ ᱜᱚᱴᱟ ᱦᱟᱹᱠᱩ, ᱱᱩᱠᱩ ᱫᱚ ᱱᱚᱝᱠᱟ ᱜᱮᱞᱤᱧ ᱯᱷᱨᱟᱭ ᱠᱚᱣᱟ᱾ ᱥᱩᱱᱩᱢ ᱛᱟᱹᱞᱤᱧ ᱞᱚᱞᱚᱜ ᱠᱟᱱᱟ, ᱟᱫᱚ ᱱᱤᱛᱚᱜ ᱫᱚᱞᱤᱧ ᱯᱷᱨᱟᱭ ᱠᱚᱣᱟ᱾ ᱱᱚᱰᱮ ᱫᱚᱵᱚᱱ ᱧᱮᱞ ᱫᱟᱲᱮᱭᱟᱜ ᱠᱟᱱᱟ, ᱱᱩᱭ ᱢᱤᱫᱴᱟᱝ ᱜᱮ ᱞᱟᱥᱴ ᱵᱟᱧᱪᱟᱣ ᱟᱠᱟᱱ ᱛᱟᱹᱞᱤᱧᱟ᱾ ᱱᱩᱭ ᱯᱷᱨᱟᱭᱮᱱ ᱠᱷᱟᱱ ᱟᱫᱚ ᱦᱩᱭᱱᱟ᱾ ᱟᱨ ᱱᱚᱛᱮ ᱨᱮᱫᱚ ᱱᱤᱛᱚᱜ ᱫᱚ ᱦᱟᱹᱠᱩ ᱩᱛᱩ ᱞᱤᱧ ᱤᱥᱤᱱ ᱠᱮᱜᱼᱟ᱾ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ᱾ ᱟᱨ ᱱᱚᱜᱼᱚᱭ ᱛᱚᱨᱟ ᱯᱮ ᱧᱮᱞ ᱫᱟᱲᱮᱭᱟᱜ ᱠᱟᱱ ᱜᱮᱭᱟ, ᱱᱤᱛᱚᱜ ᱫᱚ ᱢᱚᱥᱞᱟ ᱵᱮᱱᱟᱣ ᱪᱟᱹᱞᱩ ᱟᱠᱟᱱ ᱛᱟᱹᱞᱤᱧᱟ᱾ ᱪᱮᱫ ᱠᱤᱱ ᱩᱛᱩᱭᱟ? ᱪᱮᱫ ᱵᱤᱱ ᱩᱛᱩᱭᱟ ᱜᱚ? ᱡᱤᱞ᱾ ᱟᱨ ᱱᱚᱛᱮ ᱨᱮ ᱡᱤᱞ᱾ ᱟᱨ ᱟᱹᱞᱩ ᱦᱚᱧ ᱜᱮᱫ ᱛᱚᱨᱟ ᱟᱠᱟᱫᱼᱟ᱾ ᱟᱹᱞᱩ ᱠᱤᱱ ᱢᱮᱥᱟ ᱟᱠᱟᱫᱼᱟ ᱡᱤᱞ ᱨᱮᱜᱮ᱾ ᱢᱤᱫ ᱡᱚᱠᱷᱟᱡ ᱠᱤᱱ ᱤᱭᱟᱹᱭᱟ ᱯᱟᱞᱮᱱ᱾ ᱛᱮᱦᱮᱧ ᱫᱚ ᱱᱟᱜ, ᱰᱷᱮᱨ ᱜᱮᱭᱟ, ᱢᱟᱨᱟᱝ ᱜᱮᱭᱟ ᱚᱱᱟ ᱠᱷᱚᱱᱟᱜ ᱫᱚ᱾ ᱛᱮᱦᱮᱧ ᱫᱚ ᱱᱟᱜ ᱱᱚᱜᱼᱚᱭ ᱛᱚᱨᱟ ᱪᱟᱣᱲᱤ ᱯᱚᱨᱚᱵᱽ ᱞᱤᱧ ᱢᱟᱱᱟᱣᱮᱫᱼᱟ ᱱᱟᱜ᱾ ᱡᱤᱞ ᱟᱨ ᱦᱟᱹᱠᱩ ᱫᱚᱞᱤᱧ ᱤᱥᱤᱱ ᱦᱩᱭ ᱠᱮᱜᱼᱟ᱾ ᱱᱤᱛᱚᱜ ᱫᱚ ᱡᱟᱶᱟᱭ ᱛᱤᱠᱤᱱ ᱠᱤᱱ ᱤᱥᱤᱱᱮᱜᱼᱟ᱾ ᱪᱮᱫ ᱵᱤᱱ ᱤᱥᱤᱱᱮᱜᱼᱟ ᱜᱚ? ᱦᱮᱸ ᱜᱚ? ᱠᱟᱴᱠᱚᱢ, ᱚᱱᱟ ᱜᱮ ᱵᱟᱹᱞᱤᱧ ᱩᱭᱦᱟᱹᱨᱮᱜᱼᱟ᱾ ᱠᱟᱴᱠᱚᱢ ᱩᱛᱩ ᱠᱤᱱ ᱤᱥᱤᱱᱮᱜᱼᱟ᱾ ᱟᱨ ᱪᱮᱫ ᱞᱮᱠᱟ ᱠᱤᱱ ᱤᱥᱤᱱᱮᱜᱼᱟ, ᱧᱮᱞ ᱦᱩᱭᱩᱜᱼᱟ᱾ ᱢᱚᱥᱞᱟ ᱠᱚᱞᱤᱧ ᱨᱮᱰᱤᱭᱟᱫ ᱠᱤᱱᱟ, ᱟᱫᱚ ᱩᱱᱠᱤᱱ ᱠᱤᱱ ᱞᱟᱹᱭᱮᱜᱼᱟ, ᱟᱹᱞᱤᱧ ᱞᱤᱧ ᱪᱚᱸᱫᱟᱭᱟ᱾ ᱱᱩᱠᱩ ᱛᱮᱨᱟ ᱠᱟᱴᱠᱚᱢ ᱛᱮᱦᱮᱧ ᱫᱚ ᱪᱟᱣᱲᱤ ᱠᱟᱱ ᱫᱚ, ᱦᱟᱹᱠᱩ ᱤᱥᱤᱱ ᱦᱩᱭ ᱠᱟᱱᱟ, ᱡᱤᱞ ᱤᱥᱤᱱ ᱦᱩᱭ ᱠᱟᱱᱟ, ᱱᱤᱛᱚᱜ ᱫᱚ ᱠᱟᱴᱠᱚᱢ ᱯᱟᱹᱨᱤ ᱤᱥᱤᱱ ᱦᱩᱭᱩᱜ ᱠᱟᱱᱟ᱾ ᱠᱟᱴᱠᱚᱢ ᱤᱥᱤᱱ ᱤᱫᱤ ᱜᱚᱫ ᱟᱠᱟᱱᱟ ᱠᱟᱹᱴᱤᱡ ᱫᱷᱟᱨᱟ, ᱟᱨ 15-20 ᱢᱤᱱᱤᱴ ᱜᱟᱱ ᱞᱟᱜᱟᱜᱼᱟ ᱱᱟᱦᱟᱜ᱾ ᱟᱨ ᱨᱟᱥᱮ ᱢᱟ ᱩᱱᱟᱹᱜ ᱠᱚᱢ ᱜᱮᱫᱚ, ᱟᱨ 15-20 ᱢᱤᱱᱤᱴ ᱠᱷᱟᱱ ᱢᱟ ᱡᱚᱛᱚ ᱟᱸᱡᱮᱫ ᱪᱟᱵᱟᱜ ᱛᱟᱵᱮᱱᱟ᱾ ᱵᱟᱭ ᱟᱸᱡᱮᱫᱚᱜᱼᱟ᱾ ᱰᱷᱟᱠᱚᱱ ᱜᱚᱫᱟ ᱠᱤᱱ ᱛᱟᱹᱠᱤᱱ, ᱞᱚᱜᱚᱱ ᱠᱤᱱ ᱤᱥᱤᱱ ᱦᱚᱪᱚᱭᱟ, ᱦᱮᱸ ᱪᱮ? ᱰᱷᱟᱠᱚᱱ ᱧᱚᱜ ᱦᱩᱭᱱᱟ ᱱᱤᱛᱚᱜ ᱫᱚ᱾ ᱤᱥᱤᱱ ᱵᱟᱲᱟ ᱞᱮᱱᱠᱷᱟᱱ ᱫᱚ ᱟᱫᱚ ᱛᱮᱦᱮᱧ ᱫᱚ ᱪᱟᱣᱰᱤ ᱯᱚᱨᱚᱵᱽ ᱦᱩᱭᱩᱜᱼᱟ, ᱪᱟᱣᱰᱤ ᱵᱩᱲᱦᱤ ᱠᱚ ᱦᱟᱹᱴᱤᱧ ᱦᱩᱭᱩᱜᱼᱟ, ᱟᱨ ᱟᱹᱞᱤᱧ ᱠᱚ ᱡᱚᱢ ᱦᱩᱭᱩᱜᱼᱟ, ᱟᱨ ᱟᱯᱮ ᱠᱚᱫᱚ ᱡᱚᱛᱚ ᱦᱚᱲ ᱵᱚᱱ ᱡᱚᱢᱟ᱾ ᱪᱟᱣᱰᱤ ᱯᱚᱨᱚᱵᱽ ᱠᱟᱱᱟ, ᱟᱯᱮ ᱦᱚᱸ ᱛᱟᱵᱚᱱ ᱵᱮᱥ ᱫᱷᱟᱨᱟ ᱤᱥᱤᱱ ᱛᱮ ᱡᱚᱢ ᱛᱟᱵᱚᱱ ᱯᱮ᱾ ᱟᱹᱞᱤᱧ ᱦᱚᱸᱞᱤᱧ ᱤᱥᱤᱱ ᱡᱚᱝ ᱠᱟᱱᱟ ᱱᱚᱜᱼᱚ ᱱᱚᱝᱠᱟ ᱠᱚᱢ ᱧᱚᱜ, ᱵᱟᱨ ᱦᱚᱲ ᱮᱠᱞᱟ ᱨᱮᱜᱮ ᱞᱤᱧ ᱯᱟᱨᱟᱵᱚᱜ ᱠᱟᱱᱟ᱾ ᱱᱮᱥ ᱢᱟ ᱵᱟᱹᱞᱤᱧ ᱪᱟᱞᱟᱣ ᱞᱮᱱᱟ ᱫᱤᱥᱚᱢ ᱵᱟᱪᱮ ᱜᱚ᱾ ᱫᱤᱥᱚᱢ ᱠᱚᱢᱟ ᱵᱟᱝ ᱪᱟᱞᱟᱣ ᱦᱩᱭ ᱞᱮᱱᱟ, ᱱᱚᱛᱮ ᱨᱮᱜᱮ ᱯᱟᱨᱟᱵᱽ ᱦᱩᱭᱩᱜ ᱠᱟᱱᱟ᱾ ᱫᱮᱞᱟ ᱵᱚᱱ ᱛᱚᱵᱮ ᱡᱚᱢ᱾ ᱟᱨ ᱱᱚᱰᱮ ᱫᱚ ᱪᱤᱠᱮᱱ ᱛᱟᱹᱞᱤᱧ ᱤᱥᱤᱱ ᱦᱩᱭ ᱟᱠᱟᱱᱟ, ᱪᱤᱠᱮᱱ ᱩᱛᱩ᱾ ᱟᱨ ᱱᱚᱣᱟ ᱫᱚ ᱫᱷᱟᱹᱱᱤᱭᱟᱹ ᱯᱟᱛᱟ ᱠᱟᱱᱟ᱾ ᱦᱮᱸ ᱪᱮ ᱜᱚ? ᱟᱨ ᱱᱚᱜᱼᱚᱭ ᱛᱟᱨᱟ ᱛᱟᱹᱞᱤᱧ ᱦᱟᱹᱠᱩ ᱩᱛᱩ, ᱢᱟᱨᱟᱝ ᱢᱟᱨᱟᱝ ᱦᱟᱹᱠᱩ᱾ ᱜᱚᱴᱟ ᱜᱮ, ᱜᱚᱴᱟ ᱜᱮ᱾ ᱦᱩᱰᱤᱧ ᱦᱟᱹᱠᱩ ᱫᱚ ᱵᱟᱹᱞᱤᱧ ᱧᱟᱢ ᱞᱮᱫ ᱠᱚᱣᱟ᱾ ᱦᱩᱭ ᱠᱟᱱᱟ᱾ ᱛᱟᱨᱟ᱾ ᱛᱮᱦᱮᱧ ᱫᱚ ᱪᱟᱣᱰᱤ ᱛᱟᱵᱚᱱ ᱫᱚ, ᱧᱮᱞ ᱵᱤᱱ, ᱪᱷᱩᱴᱟᱹᱣ ᱟᱠᱟᱱ ᱛᱟᱵᱚᱱᱟ ᱠᱚ ᱚᱲᱟᱜ ᱦᱚᱲ ᱠᱚ᱾ ᱪᱮᱫ ᱞᱮᱠᱟ ᱯᱟᱛᱲᱟ ᱯᱟᱹᱴᱤ ᱜᱟᱱᱚᱜ ᱠᱟᱱᱟ ᱛᱚ? ᱳᱠᱮ᱾ ᱜᱟᱱ ᱦᱚᱪᱚ ᱦᱩᱭᱩᱜᱼᱟ ᱠᱚ᱾ ᱛᱮᱦᱮᱧ ᱫᱚ ᱯᱟᱛᱲᱟ ᱨᱮ ᱡᱚᱢ ᱦᱩᱭᱩᱜᱼᱟ᱾ ᱤᱱᱠᱟᱹ ᱢᱟ ᱦᱟᱸᱜ ᱢᱚᱱᱮ ᱛᱤᱧ ᱞᱟᱹᱭᱮᱜᱼᱟ, ᱤᱱᱠᱟᱹ ᱢᱟ ᱜᱟᱱᱚᱜ ᱠᱟᱱ ᱜᱮᱭᱟ ᱯᱟᱞᱮᱱ᱾ ᱪᱮ ᱜᱟᱱᱚᱜᱼᱟ ᱪᱮ ᱵᱟᱝ? ᱜᱟᱱ ᱜᱚᱫᱚᱜ ᱠᱟᱱᱟ᱾ ᱯᱟᱛᱲᱟ ᱠᱤᱱ ᱵᱮᱱᱟᱣ ᱦᱩᱭᱩᱜ ᱠᱮᱭᱟ ᱢᱤᱫᱴᱟᱝ, ᱱᱚᱜᱼᱚᱭ ᱛᱟᱨᱟ᱾ ᱟᱨ ᱜᱟᱱ ᱟᱠᱟᱫ ᱠᱤᱱ ᱥᱮ ᱵᱟᱝᱟ, ᱜᱟᱭᱮᱡᱽ, ᱞᱟᱹᱭ ᱛᱟᱵᱚᱱ ᱯᱮ᱾ ᱯᱟᱛᱲᱟ᱾ ᱟᱢ ᱫᱚ ᱱᱤᱝᱠᱟᱹ ᱜᱮᱢ ᱵᱟᱲᱟᱭᱟ, ᱱᱤᱝᱠᱟᱹ ᱜᱮ ᱯᱟᱹᱴᱤ᱾ ᱚᱠᱟᱨᱮ ᱱᱤᱝᱠᱟᱹ ᱜᱮᱢ ᱵᱟᱲᱟᱭᱟ? ᱤᱱᱠᱟᱹ ᱜᱮ᱾ ᱪᱮᱨᱦᱟ ᱦᱚᱸ ᱦᱩᱭᱩᱜ ᱜᱮᱭᱟ, ᱵᱟᱝ ᱢᱮᱱᱛᱮ ᱫᱚ ᱵᱟᱝ᱾ ᱟᱨ ᱱᱤᱛᱚᱜ ᱫᱚ ᱤᱭᱟᱹ, ᱦᱩᱲᱩ ᱥᱮ? ᱵᱟᱝ ᱜᱮ, ᱟᱨ ᱢᱤᱫᱴᱟᱝ᱾ ᱟᱫᱚ ᱢᱤᱫᱴᱟᱝ ᱨᱮᱜᱮ ᱞᱟᱝ ᱡᱚᱢᱟ᱾ ᱟᱨ ᱢᱤᱫᱴᱟᱝ ᱵᱮᱱᱟᱣ ᱦᱩᱭ ᱜᱚᱫᱚᱜᱼᱟ᱾ ᱠᱟᱱᱟ ᱪᱮ ᱵᱟᱝ ᱜᱮ? ᱟᱨ ᱚᱱᱛᱮ ᱨᱮᱫᱚ ᱟᱹᱠᱤᱱ ᱵᱮᱱᱟᱣ ᱠᱤᱱ ᱪᱷᱩᱴᱟᱹᱣ ᱟᱠᱟᱱᱟ ᱪᱮ ᱵᱟᱝ? ᱜᱟᱱᱚᱜᱼᱟ ᱥᱮ ᱵᱟᱭ ᱜᱟᱱᱚᱜ ᱠᱟᱱᱟ᱾ ᱱᱚᱰᱮ ᱵᱟᱨᱭᱟ ᱞᱤᱧ ᱫᱚᱦᱚ ᱟᱠᱟᱫᱼᱟ, ᱟᱨ ᱵᱟᱨᱭᱟ ᱞᱤᱧ ᱵᱮᱱᱟᱣᱟ, ᱦᱮᱸ ᱪᱮ ᱜᱚ? ᱞᱟᱡᱟᱜ ᱠᱟᱱᱟ ᱠᱤᱱ᱾ ᱦᱟᱯᱮ ᱨᱮ, ᱵᱟᱹᱧ ᱫᱟᱲᱮᱭᱟᱜ ᱠᱟᱱᱟ ᱪᱮᱫ ᱞᱮᱠᱟ ᱠᱚ ᱠᱚᱨᱟᱣᱟ᱾ ᱟᱹᱰᱤ ᱥᱮᱫᱟᱭ ᱯᱚᱨᱮ ᱫᱚ ᱦᱤᱲᱤᱧ ᱦᱤᱲᱤᱧ ᱛᱮ ᱠᱟᱹᱢᱤ ᱦᱩᱭᱩᱜ ᱠᱟᱱᱟ᱾ ᱪᱟᱨᱮᱡ ᱠᱚ ᱛᱟᱦᱮᱱᱟ᱾ ᱱᱤᱢ ᱪᱟᱨᱮᱡ ᱛᱮᱞᱤᱧ ᱯᱟᱹᱴᱤᱭᱮᱜᱼᱟ, ᱟᱨ ᱪᱟᱨᱮᱡ ᱢᱟ ᱵᱟᱹᱱᱩᱜ ᱛᱟᱹᱞᱤᱧᱟ ᱱᱚᱰᱮ ᱢᱟ, ᱦᱮᱸ ᱪᱮ ᱜᱚ? ᱱᱤᱭᱟᱹ ᱠᱚᱛᱮ ᱪᱚᱲᱟ ᱵᱟᱲᱟ ᱦᱩᱭᱩᱜ ᱠᱟᱱᱟ᱾ ᱱᱚᱛᱮ ᱨᱮᱫᱚ ᱵᱟᱭ ᱧᱟᱢᱚᱜ ᱫᱚ ᱢᱟᱫ ᱪᱟᱨᱮᱡ ᱠᱚ, ᱦᱮᱸ ᱪᱮ? ᱵᱟᱝᱟ, ᱵᱟᱹᱧ ᱞᱟᱸᱫᱟᱭᱟ᱾ ᱞᱟᱸᱫᱟᱭ ᱨᱮᱦᱚᱸ᱾ ᱡᱚᱢ ᱜᱟᱱ ᱮᱱ ᱠᱷᱟᱱ ᱦᱩᱭᱱᱟ ᱜᱚ᱾ ᱪᱮᱫ ᱵᱤᱱ ᱞᱟᱹᱭᱮᱜᱼᱟ? ᱜᱟᱱ ᱜᱚᱫᱚᱜ ᱠᱟᱱᱟ ᱠᱚ᱾ ᱛᱤᱱᱟᱹᱜ ᱵᱚᱪᱷᱚᱨ ᱯᱚᱨ ᱥᱮ? 15 ᱵᱚᱪᱷᱚᱨ ᱯᱚᱨᱮᱧ ᱯᱟᱹᱴᱤᱭᱮᱫ ᱛᱟᱠᱚ᱾ 15 ᱵᱚᱪᱷᱚᱨ ᱫᱚ ᱟᱹᱰᱤ ᱵᱚᱪᱷᱚᱨ᱾ ᱟᱨ ᱛᱟᱞᱟ ᱨᱮᱫᱚ ᱚᱠᱟ ᱛᱮᱵᱤᱱ ᱪᱟᱞᱟᱣ ᱞᱮᱱᱟ? ᱛᱟᱞᱟ ᱨᱮᱫᱚ ᱟᱯᱮ ᱠᱚ ᱢᱮᱱᱟᱜ ᱯᱮ ᱫᱚ, ᱛᱟᱞᱟ ᱨᱮᱫᱚ ᱪᱟᱱᱥ ᱠᱚ ᱵᱟᱯᱮ ᱮᱢᱟ ᱞᱮ ᱠᱟᱱ ᱛᱟᱦᱮᱸᱫ᱾ ᱯᱷᱟᱥ ᱮᱱᱟ ᱠᱤᱱ, ᱜᱟᱱ ᱩᱛᱟᱹᱨ ᱜᱚᱫ ᱠᱮᱜᱼᱟ ᱠᱤᱱ, ᱛᱤᱱᱟᱹᱜ ᱨᱟᱹᱥᱠᱟᱹᱭᱮᱱᱟ ᱠᱤᱱ᱾ ᱦᱩᱭᱩᱜ ᱠᱟᱱᱟ, ᱮᱠᱥᱯᱤᱨᱤᱭᱮᱱᱥ ᱠᱚ ᱚᱠᱟ ᱪᱟᱵᱟᱭᱮᱱᱟ ᱛᱚ᱾ ᱱᱚᱜᱼᱚᱭ ᱛᱟᱨᱟ᱾ ᱱᱤᱛᱚᱜ ᱫᱚᱞᱤᱧ ᱵᱮᱱᱟᱣ ᱦᱩᱭ ᱜᱚᱫ ᱟᱠᱟᱫᱼᱟ ᱯᱷᱩᱲᱩᱜ ᱛᱷᱟᱹᱨᱤ᱾ ᱯᱷᱩᱲᱩᱜ ᱯᱟᱛᱲᱟ᱾ ᱯᱟᱛᱲᱟ᱾ ᱯᱷᱩᱲᱩᱜ ᱟᱨ ᱯᱟᱛᱲᱟ ᱞᱤᱧ ᱵᱮᱱᱟᱣ ᱦᱩᱭ ᱟᱠᱟᱫᱼᱟ᱾ ᱟᱨ ᱱᱟᱦᱟᱜ ᱱᱤᱛᱚᱜ ᱫᱚ ᱱᱚᱣᱟ ᱠᱚ ᱟᱹᱨᱩᱵ ᱵᱟᱲᱟ ᱯᱟᱨᱪᱟ ᱠᱟᱛᱮᱫ ᱟᱨ ᱫᱚᱥᱨᱟ ᱟᱹᱨᱩᱵ ᱵᱟᱲᱟ ᱧᱚᱜ ᱠᱟᱛᱮᱫ ᱟᱫᱚ ᱡᱚᱢ ᱵᱟᱲᱟ ᱮᱛᱚᱦᱚᱵ ᱩᱛᱟᱹᱨ ᱦᱩᱭᱩᱜᱼᱟ ᱛᱮᱦᱮᱧ ᱫᱚ᱾ ᱟᱬᱜᱟᱛ ᱨᱮᱜᱮ᱾ ᱟᱨ ᱱᱚᱣᱟ ᱠᱚ ᱡᱚᱢ ᱵᱟᱲᱟ ᱠᱟᱛᱮᱫ ᱟᱨᱦᱚᱸ ᱡᱟᱹᱯᱤᱫ ᱧᱚᱜ ᱦᱩᱭᱩᱜᱼᱟ, ᱟᱨᱦᱚᱸ ᱵᱩᱰᱷᱤ ᱠᱩᱢᱵᱟᱹ ᱟᱛᱟᱨ ᱱᱟᱦᱟᱜ ᱜᱟᱯᱟ ᱪᱟᱞᱟᱣ ᱦᱩᱭᱩᱜ ᱫᱚ᱾ ᱵᱩᱰᱷᱤ ᱠᱩᱢᱵᱟᱹ ᱟᱛᱟᱨ ᱦᱩᱭᱩᱜᱼᱟ᱾ ᱪᱟᱞᱟᱜ ᱟᱹᱧ᱾ ᱪᱟᱞᱟᱣ ᱦᱩᱭᱩᱜᱼᱟ ᱡᱚᱛᱚ ᱦᱚᱲ ᱜᱮ ᱵᱩᱰᱷᱤ ᱠᱩᱢᱵᱟᱹ ᱟᱛᱟᱨ᱾ ᱴᱷᱤᱠ ᱜᱮᱭᱟ᱾ ᱟᱨ ᱜᱟᱛᱮ ᱠᱚ, ᱟᱯᱮ ᱦᱚᱸ ᱵᱩᱰᱷᱤ ᱠᱩᱢᱵᱟᱹ ᱟᱛᱟᱨ ᱜᱚᱲᱚ ᱧᱚᱜ ᱟᱹᱞᱤᱧ ᱯᱮ᱾ ᱮᱠᱞᱟ ᱢᱟ ᱵᱟᱹᱞᱤᱧ ᱪᱟᱞᱟᱣ ᱫᱟᱲᱮᱭᱟᱜ ᱠᱟᱱᱟ, ᱵᱚᱛᱚᱨ ᱜᱮᱞᱤᱧ ᱵᱩᱡᱷᱟᱹᱣᱮᱫᱼᱟ᱾ ᱧᱩᱛ ᱨᱮ ᱪᱟᱞᱟᱣ ᱯᱟᱲᱟᱜᱼᱟ ᱥᱮ, ᱦᱟᱰᱜᱟᱨ ᱱᱚᱛᱮ ᱛᱩᱭᱩ ᱟᱹᱰᱤ ᱫᱟᱹᱨᱭᱟᱹ ᱢᱮᱱᱟᱜ ᱠᱚᱣᱟ᱾ ᱟᱨ ᱟᱯᱮ ᱦᱚᱸ ᱦᱤᱡᱩᱜ ᱛᱟᱵᱚᱱ ᱯᱮ, ᱡᱚᱛᱚ ᱦᱚᱲ ᱥᱟᱶ ᱛᱮᱵᱚᱱ ᱵᱩᱰᱷᱤᱭᱟᱜ ᱠᱩᱢᱵᱟᱹ᱾ ᱵᱩᱰᱷᱤᱭᱟᱜ ᱠᱩᱢᱵᱟᱹ ᱵᱚᱱ ᱟᱛᱟᱨᱟ᱾ ᱱᱚᱜᱼᱚᱭ ᱛᱚᱨᱟ ᱱᱤᱛᱚᱜ ᱫᱚ ᱡᱚᱢ ᱴᱟᱭᱤᱢ ᱥᱮᱴᱮᱨᱮᱱ ᱛᱟᱹᱞᱤᱧᱟ᱾ ᱟᱨ ᱱᱤᱛᱚᱜ ᱫᱟᱠᱟ ᱡᱚᱢ ᱴᱟᱭᱤᱢ, ᱫᱟᱠᱟ ᱠᱚᱞᱤᱧ ᱡᱚᱢᱟ ᱱᱟᱦᱟᱜ ᱱᱤᱛᱚᱜ ᱫᱚ᱾ ᱫᱟᱠᱟ ᱡᱚᱢ ᱞᱟᱹᱜᱤᱫ ᱡᱚᱛᱚᱱᱟᱜ ᱨᱮᱰᱤ ᱠᱟᱱᱟ᱾ ᱠᱟᱴᱠᱚᱢ ᱩᱛᱩ, ᱱᱚᱣᱟ ᱫᱚ ᱪᱤᱠᱮᱱ, ᱟᱨ ᱱᱚᱣᱟ ᱫᱚ ᱦᱟᱹᱠᱩ ᱩᱛᱩ᱾ ᱟᱫᱚ ᱥᱤᱢ ᱡᱤᱞ, ᱪᱤᱠᱮᱱ, ᱥᱤᱢ ᱡᱤᱞ, ᱦᱟᱹᱠᱩ, ᱟᱨ ᱚᱱᱟ ᱠᱟᱴᱠᱚᱢ ᱩᱛᱩ᱾ ᱱᱮᱛᱟᱨ ᱫᱚ ᱟᱹᱞᱤᱧ ᱵᱟᱠᱷᱨᱟ ᱠᱤᱱ ᱞᱩ ᱠᱟᱜᱼᱟ ᱱᱟᱦᱟᱜ, ᱟᱨ ᱟᱹᱞᱤᱧ ᱫᱚ ᱦᱟᱸᱜ ᱞᱤᱧ ᱡᱚᱢ ᱜᱚᱫᱟ ᱦᱟᱸᱜ ᱞᱚᱜᱚᱱ ᱞᱚᱜᱚᱱ ᱜᱮ᱾ ᱴᱷᱤᱠ ᱜᱮᱭᱟ, ᱛᱮᱦᱮᱧᱟᱜ ᱪᱟᱹᱣᱰᱤ ᱯᱟᱨᱟᱵᱽ ᱫᱚ ᱱᱚᱜᱼᱚ ᱱᱚᱝᱠᱟ ᱯᱟᱨᱟᱵᱽ ᱦᱩᱭᱩᱜ ᱠᱟᱱᱟ᱾ ᱟᱨ ᱡᱚᱢ ᱵᱟᱲᱟ ᱜᱚᱫ ᱞᱮᱜᱮ ᱞᱤᱧ, ᱦᱮᱸ ᱪᱮ? ᱦᱮᱸ, ᱡᱚᱢ ᱵᱟᱲᱟ ᱜᱚᱫ ᱞᱮᱜᱮ ᱞᱤᱧ᱾ ᱴᱷᱤᱠ ᱜᱮᱭᱟ᱾ ᱦᱳᱭ᱾ ᱡᱚᱢ ᱦᱩᱭ ᱜᱚᱫ ᱞᱮᱱ ᱜᱮ ᱟᱫᱚ ᱪᱮᱫ᱾ ᱢᱟ ᱛᱚᱵᱮ ᱱᱤᱛᱚᱜ ᱫᱚ ᱟᱫᱚᱞᱤᱧ ᱡᱚᱢ ᱵᱟᱲᱟ ᱜᱚᱫ ᱮᱜᱼᱟ᱾ ᱟᱯᱮ ᱦᱚᱸ ᱱᱟᱦᱟᱜ ᱡᱚᱢ ᱵᱟᱲᱟᱭ ᱛᱟᱵᱚᱱ ᱯᱮ᱾ ᱰᱷᱮᱨᱚᱜ ᱠᱟᱱᱟ ᱪᱮ ᱵᱟᱝ? ᱰᱷᱮᱨᱚᱜ ᱠᱟᱱ ᱜᱮᱭᱟ᱾ ᱡᱚᱢ ᱠᱚᱢᱟ ᱡᱚᱢ ᱵᱟᱲᱟ ᱦᱩᱭᱱᱟ, ᱟᱨ ᱛᱮᱦᱮᱧᱟᱜ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ? ᱠᱩᱥᱤᱭᱟᱫᱟ ᱯᱮ ᱪᱮ ᱵᱟᱝ ᱜᱮ? ᱡᱩᱫᱤ ᱵᱷᱤᱰᱤᱭᱳ ᱵᱮᱥ ᱯᱮ ᱵᱩᱡᱷᱟᱹᱣ ᱠᱟᱜᱼᱟ, ᱮᱱᱠᱷᱟᱱ ᱛᱟᱵᱚ ᱞᱟᱭᱤᱠ ᱯᱮ, ᱠᱚᱢᱮᱱᱴ ᱯᱮ ᱟᱨ ᱥᱮᱭᱟᱨ ᱯᱮ ᱛᱟᱵᱚ, ᱦᱮᱸ ᱪᱮ?